ᱱᱤᱛᱚᱜ ᱫᱚ ᱡᱟᱦᱮᱨ ᱠᱷᱚᱱ ᱞᱮ ᱨᱩᱣᱟᱹᱲ ᱠᱟᱱᱟ ᱟᱨ ᱱᱟᱭᱠᱮ ᱵᱟᱵᱟ ᱥᱟᱶᱛᱮ ᱟᱹᱛᱩ ᱠᱩᱲᱤ ᱠᱚ ᱱᱟᱭᱠᱮ ᱵᱟᱵᱟ ᱡᱟᱸᱜᱟ ᱟᱹᱨᱩᱵ ᱟᱛᱮ ᱚᱲᱟᱜ ᱛᱮᱞᱮ ᱥᱮᱴᱮᱨ ᱫᱚ ᱪᱮᱫ ᱪᱚᱝ? ᱟᱨᱦᱚᱸ ᱱᱚᱛᱮ ᱨᱮ? ᱦᱳᱭ ᱢᱟ᱾ ᱜᱟᱬᱟ ᱠᱟᱱᱟᱭ ᱱᱩᱭ ᱦᱚᱸ᱾ ᱤᱧ ᱫᱚ ᱵᱟᱹᱧ ᱫᱷᱚᱨᱟ ᱡᱚᱝ ᱠᱟᱱᱟ ᱱᱚᱛᱮ ᱨᱮ᱾ ᱳ ᱵᱷᱟᱭ, ᱟᱭᱳ᱾ ᱨᱟᱹᱥᱠᱟᱹ ᱠᱤᱫᱤᱧᱟ ᱠᱚ, ᱤᱧ ᱢᱟ ᱱᱚᱛᱮ ᱨᱮ ᱦᱟᱸᱜ ᱦᱤᱡᱩᱜ ᱠᱟᱱ ᱛᱟᱦᱮᱱ ᱜᱮ ᱟᱨ ᱛᱚ ᱡᱚᱦᱟᱨ ᱜᱮ ᱥᱟᱱᱟᱢ ᱠᱚ, ᱟᱨ ᱢᱤᱫᱴᱮᱱ ᱱᱟᱣᱟ ᱵᱷᱤᱰᱤᱭᱳ ᱨᱮ ᱟᱯᱮ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱤᱧ ᱜᱮ ᱠᱩᱣᱟᱨ ᱢᱟᱨᱰᱤ, ᱟᱨ ᱱᱤᱛᱚᱜ ᱯᱮ ᱧᱮᱞᱤᱧ ᱠᱟᱱᱟ ᱱᱚᱣᱟ ᱥᱟᱱᱛᱟᱞᱤ ᱵᱞᱚᱜᱤᱝ ᱪᱮᱱᱮᱞ, ᱱᱚᱣᱟ LKM 2.0 ᱨᱮ᱾ ᱟᱨ ᱛᱮᱦᱮᱧ ᱫᱚ ᱱᱟᱦᱟᱜ ᱟᱞᱮ ᱟᱹᱛᱩ ᱨᱮᱭᱟᱜ ᱵᱟᱦᱟ ᱵᱚᱸᱜᱟ ᱫᱤᱱ ᱠᱟᱱᱟ, ᱢᱮᱱᱫᱚ ᱯᱷᱟᱹᱜᱩᱱ ᱵᱚᱸᱜᱟ ᱢᱩᱞᱩᱜ 7 ᱢᱟᱦᱟ ᱨᱮ ᱱᱟᱦᱟᱜ ᱞᱮ ᱢᱟᱱᱟᱣᱮᱫᱼᱟ ᱱᱟᱦᱟᱜ, ᱪᱮ ᱥᱟᱛᱣᱟ ᱫᱤᱱ ᱨᱮ ᱱᱟᱦᱟᱜ᱾ ᱟᱨ ᱡᱮᱞᱮᱠᱟ ᱡᱚᱛᱚ ᱦᱚᱲ ᱫᱚ ᱢᱩᱞᱩᱜ 5 ᱢᱟᱦᱟ ᱠᱷᱚᱱ ᱱᱟᱦᱟᱜ ᱵᱚ ᱢᱟᱱᱟᱣᱟ ᱱᱟᱦᱟᱜ, ᱟᱨ ᱟᱞᱮ ᱫᱚ ᱱᱟᱦᱟᱜ ᱯᱷᱟᱹᱜᱩᱱ ᱵᱚᱸᱜᱟ ᱨᱮᱭᱟᱜ ᱢᱩᱞᱩᱜ 7 ᱢᱟᱦᱟ ᱨᱮ ᱱᱟᱦᱟᱜ ᱞᱮ ᱢᱟᱱᱟᱣᱮᱫᱼᱟ ᱱᱟᱦᱟᱜ᱾ ᱟᱨ ᱛᱮᱦᱮᱧ ᱫᱚ ᱱᱟᱦᱟᱜ ᱵᱟᱦᱟ ᱵᱚᱸᱜᱟ ᱨᱮᱭᱟᱜ ᱫᱚᱥᱟᱨ ᱫᱤᱱ, ᱱᱟᱭᱠᱮ ᱵᱟᱵᱟ ᱥᱟᱶᱛᱮ ᱱᱟᱦᱟᱜ ᱛᱮᱦᱮᱧ ᱫᱚ ᱵᱚᱸᱜᱟ ᱵᱩᱨᱩ ᱫᱤᱱ ᱱᱟᱦᱟᱜ᱾ ᱟᱨ ᱯᱟᱹᱦᱤᱞ ᱢᱟᱦᱟ ᱢᱟ ᱱᱟᱦᱟᱜ ᱵᱚ ᱵᱟᱰᱟᱭ ᱜᱮᱭᱟ, ᱡᱟᱦᱮᱨ ᱥᱟᱹᱲᱤᱢ ᱫᱟᱞᱚᱵ ᱥᱟᱶᱛᱮ ᱱᱟᱦᱟᱜ ᱵᱚᱸᱜᱟ ᱵᱩᱨᱩ ᱩᱢ ᱱᱟᱲᱠᱟ ᱫᱤᱱ ᱱᱟᱦᱟᱜ᱾ ᱟᱨ ᱚᱱᱟ ᱫᱚ ᱱᱟᱦᱟᱜ ᱦᱚᱞᱟ ᱞᱮ ᱥᱟᱹᱛ ᱠᱮᱜᱼᱟ ᱱᱟᱦᱟᱜ ᱩᱢ ᱱᱟᱲᱠᱟ ᱠᱚ, ᱪᱮ ᱡᱟᱦᱮᱨ ᱥᱟᱹᱲᱤᱢ ᱫᱟᱞᱚᱵ ᱠᱚᱫᱚ ᱱᱟᱦᱟᱜ᱾ ᱟᱨ ᱛᱮᱦᱮᱧ ᱫᱚ ᱱᱟᱦᱟᱜ ᱫᱚᱥᱟᱨ ᱫᱤᱱ ᱠᱟᱱᱟ, ᱪᱮ ᱵᱟᱦᱟ ᱵᱚᱸᱜᱟ ᱫᱤᱱ ᱱᱟᱦᱟᱜ᱾ ᱟᱨ ᱚᱱᱟ ᱞᱮᱠᱟᱛᱮ ᱱᱟᱦᱟᱜ ᱛᱮᱥᱟᱨ ᱦᱤᱞᱳᱜ ᱱᱟᱦᱟᱜ, ᱡᱟᱦᱟᱸ ᱜᱟᱯᱟ ᱱᱟᱦᱟᱜ, ᱜᱟᱯᱟ ᱫᱚ ᱱᱟᱦᱟᱜ ᱥᱮᱛᱟᱜ ᱵᱮᱲᱟ ᱫᱟᱜ ᱫᱩᱯᱩᱞ ᱥᱟᱶᱛᱮ ᱱᱟᱦᱟᱜ ᱥᱮᱸᱫᱽᱨᱟ ᱠᱟᱨᱠᱟ ᱫᱤᱱ ᱱᱟᱦᱟᱜ, ᱟᱨ ᱵᱟᱝ ᱟᱜ ᱨᱟᱲᱟ ᱫᱤᱱ ᱱᱟᱦᱟᱜ᱾ ᱛᱚ ᱱᱚᱣᱟ ᱵᱟᱦᱟ ᱯᱚᱨᱚᱵᱽ ᱟᱹᱰᱤ ᱱᱟᱯᱟᱭ, ᱟᱹᱰᱤ ᱨᱟᱹᱥᱠᱟᱹ, ᱟᱹᱰᱤ ᱮᱠᱥᱟᱭᱴᱮᱰ ᱢᱤᱱᱟᱹᱧᱟ, ᱟᱹᱰᱤ ᱨᱟᱹᱥᱠᱟᱹ ᱵᱩᱡᱷᱟᱹᱜ ᱠᱟᱱᱟ᱾ ᱵᱷᱤᱰᱤᱭᱳ ᱥᱟᱞᱟᱜ ᱠᱚᱱᱴᱤᱱᱤᱭᱩ ᱨᱮ ᱛᱟᱦᱮᱱ ᱯᱮ ᱛᱟᱵᱚ ᱟᱨ ᱧᱮᱞ ᱦᱚᱪᱚᱭᱮᱫ ᱯᱮᱭᱟᱹᱧ ᱱᱟᱦᱟᱜ᱾ ᱟᱯᱮ ᱠᱚ ᱞᱟᱹᱜᱤᱫ ᱟᱹᱰᱤ ᱢᱟᱨᱟᱝ ᱠᱩᱠᱞᱤ ᱱᱟᱦᱟᱜ ᱤᱧ ᱟᱹᱜᱩ ᱛᱚᱨᱟ ᱟᱠᱟᱫᱼᱟ ᱱᱟᱦᱟᱜ, ᱱᱚᱣᱟ ᱵᱟᱦᱟ ᱵᱚᱸᱜᱟ ᱥᱟᱞᱟᱜ ᱨᱤᱞᱮᱴᱮᱰ ᱠᱚᱥᱪᱮᱱ ᱜᱮ ᱱᱟᱦᱟᱜ, ᱪᱮ ᱠᱩᱠᱞᱤ ᱱᱟᱦᱟᱜ᱾ ᱛᱚ ᱫᱮᱞᱟ ᱵᱚᱱ ᱚᱱᱟ ᱜᱮᱵᱚᱱ ᱧᱮᱞ ᱥᱟᱢᱜᱮ ᱞᱮᱜᱮ᱾ ᱟᱨ ᱱᱚᱰᱮ ᱱᱟᱦᱟᱜ ᱯᱩᱱᱭᱟᱹ ᱱᱟᱦᱟᱜ ᱢᱮᱱᱟᱜᱼᱟ, ᱟᱨ ᱯᱩᱱᱭᱟᱹ ᱵᱷᱤᱛᱤᱨ ᱠᱷᱚᱱ ᱱᱟᱦᱟᱜ ᱵᱟᱨᱭᱟ ᱫᱚᱧ ᱞᱟᱹᱭ ᱟᱯᱮᱭᱟ ᱱᱟᱦᱟᱜ, ᱟᱨ ᱵᱟᱨᱭᱟ ᱫᱚ ᱟᱯᱮ ᱱᱟᱦᱟᱜ ᱠᱚᱢᱮᱱᱴ ᱥᱮᱠᱥᱚᱱ ᱨᱮ ᱡᱚᱲᱟᱣ ᱛᱟᱵᱚᱱ ᱯᱮ, ᱞᱟᱹᱭ ᱯᱮ ᱛᱟᱵᱚᱱ᱾ ᱛᱚ ᱠᱩᱠᱞᱤ ᱫᱚ ᱱᱚᱜᱼᱚᱭ ᱱᱚᱝᱠᱟ ᱱᱟᱦᱟᱜ, ᱵᱟᱦᱟ ᱟᱨ ᱢᱟᱜ ᱢᱚᱬᱮ ᱵᱚᱸᱜᱟ ᱠᱚᱨᱮ, ᱵᱟᱦᱟ ᱟᱨ ᱢᱟᱜ ᱢᱚᱬᱮ ᱵᱚᱸᱜᱟ ᱠᱚᱨᱮ ᱡᱚᱦᱚᱜ ᱢᱟᱨᱟᱜ ᱪᱮᱬᱮ ᱵᱮᱱᱟᱣ ᱠᱟᱛᱮ ᱟᱠᱟ ᱠᱟᱠᱚᱣᱟ ᱵᱚ ᱪᱮᱫᱟᱜ? ᱱᱚᱣᱟ ᱫᱚ ᱯᱟᱹᱦᱤᱞᱟᱜ ᱠᱚᱥᱪᱮᱱ ᱠᱟᱱᱟ ᱱᱟᱦᱟᱜ᱾ ᱟᱨ ᱫᱚᱥᱟᱨ ᱞᱮᱠᱟᱛᱮ ᱱᱟᱦᱟᱜ ᱢᱮᱱᱟᱜᱼᱟ, ᱵᱟᱦᱟ ᱯᱟᱨᱟᱵᱽ ᱨᱮ ᱫᱟᱜ ᱟᱯᱟᱨᱮᱡ ᱫᱚ ᱪᱮᱫᱟᱜ? ᱟᱨ ᱵᱷᱤᱰᱤᱭᱳ ᱥᱟᱞᱟᱜ ᱠᱚᱱᱴᱤᱱᱤᱭᱩ ᱨᱮ ᱛᱟᱦᱮᱱ ᱯᱮ, ᱢᱩᱪᱟᱹᱫ ᱨᱮ ᱱᱟᱦᱟᱜ ᱱᱚᱣᱟ ᱠᱤᱱ ᱨᱮᱭᱟᱜ ᱞᱟᱹᱱᱟᱹᱭ ᱫᱚ ᱱᱟᱦᱟᱜ ᱤᱧ ᱞᱟᱹᱭ ᱟᱯᱮᱭᱟ ᱱᱟᱦᱟᱜ᱾ ᱟᱨ ᱫᱩᱥᱨᱟᱹ ᱞᱮᱠᱟᱛᱮ ᱢᱮᱱᱟᱜᱼᱟ᱾ ᱟᱨ ᱱᱚᱣᱟ ᱫᱚ ᱱᱟᱦᱟᱜ ᱠᱩᱫᱩᱢ ᱠᱟᱱᱟ ᱵᱟᱨᱭᱟ ᱱᱟᱦᱟᱜ᱾ ᱟᱨ ᱱᱚᱣᱟ ᱫᱚ ᱟᱯᱮ ᱠᱚᱢᱮᱱᱴ ᱥᱮᱠᱥᱚᱱ ᱨᱮ ᱛᱟᱵᱚ ᱡᱚᱲᱟᱣ ᱯᱮ ᱱᱟᱦᱟᱜ, ᱞᱟᱹᱭ ᱯᱮ ᱱᱟᱦᱟᱜ᱾ ᱟᱨ ᱱᱚᱣᱟ ᱫᱚ ᱱᱚᱜᱼᱚᱭ ᱱᱚᱝᱠᱟ ᱱᱟᱦᱟᱜ ᱯᱟᱹᱦᱤᱞ ᱞᱮᱠᱟᱛᱮ ᱱᱟᱦᱟᱜ ᱠᱩᱫᱩᱢ ᱢᱮᱱᱟᱜᱼᱟ᱾ ᱡᱟᱦᱟᱸ ᱜᱮᱢ ᱮᱢᱟᱭᱟ ᱚᱱᱟᱜᱮ ᱡᱚᱢᱟᱭ, ᱡᱟᱦᱟᱸ ᱜᱮᱢ ᱮᱢᱟᱭ ᱚᱱᱟᱜᱮ ᱡᱚᱢᱟᱭ, ᱫᱟᱜ ᱮᱢ ᱮᱢᱟᱭ ᱠᱷᱟᱱ ᱜᱚᱡ ᱩᱛᱟᱹᱨᱚᱜᱼᱟᱭ᱾ ᱟᱨ ᱫᱚᱥᱟᱨ ᱞᱮᱠᱟᱛᱮ ᱱᱟᱦᱟᱜ ᱠᱩᱫᱩᱢ ᱢᱮᱱᱟᱜᱼᱟ᱾ ᱟᱨ ᱱᱚᱣᱟ ᱫᱚ ᱠᱟᱹᱴᱤᱡ ᱯᱷᱟᱱᱤ ᱧᱚᱜ ᱜᱮᱭᱟ ᱱᱟᱦᱟᱜ, ᱛᱚ ᱵᱟᱹᱲᱤᱡ ᱟᱞᱚᱯᱮ ᱢᱚᱱᱮᱭᱟ, ᱵᱮᱥ ᱜᱮᱭᱟ, ᱵᱮᱥ ᱠᱩᱫᱩᱢ ᱠᱟᱱ ᱜᱮᱭᱟ ᱱᱟᱦᱟᱜ᱾ ᱛᱚ ᱫᱚᱥᱟᱨ ᱞᱮᱠᱟᱱᱟᱜ ᱠᱩᱫᱩᱢ ᱞᱮᱠᱟᱛᱮ ᱢᱮᱱᱟᱜᱼᱟ, ᱢᱤᱫᱴᱟᱝ ᱠᱩᱲᱤ ᱟᱫᱷᱟ ᱵᱚᱞᱚᱣᱟᱭ ᱠᱷᱟᱱ ᱨᱟᱜᱟᱭ, ᱢᱤᱫᱴᱟᱝ ᱠᱩᱲᱤ ᱟᱫᱷᱟ ᱵᱚᱞᱚᱣᱟᱭ ᱠᱷᱟᱱᱮ ᱨᱟᱜᱟᱭ, ᱟᱨ ᱜᱚᱴᱟ ᱵᱚᱞᱚᱣᱟᱭ ᱠᱷᱟᱱ ᱫᱚᱭ ᱞᱟᱸᱫᱟᱭᱟ᱾ ᱛᱚ ᱠᱚᱢᱮᱱᱴ ᱥᱮᱠᱥᱚᱱ ᱨᱮ ᱱᱤᱦᱟᱹᱛᱤ ᱡᱚᱲᱟᱣ ᱛᱟᱵᱚᱱ ᱯᱮ, ᱞᱟᱹᱭ ᱯᱮ᱾ ᱟᱨ ᱴᱷᱤᱠ ᱜᱮᱭᱟ, ᱛᱚ ᱵᱷᱤᱰᱤᱭᱳ ᱥᱟᱞᱟᱜ ᱠᱚᱱᱴᱤᱱᱤᱭᱩ ᱨᱮ ᱛᱟᱦᱮᱱ ᱯᱮ ᱛᱟᱵᱚᱱ ᱦᱟᱸᱜ᱾ ᱟᱨ ᱤᱱᱴᱟᱨᱮᱥᱴᱤᱝ ᱵᱷᱤᱰᱤᱭᱳ ᱦᱩᱭᱩᱜᱼᱟ ᱛᱮᱦᱮᱧᱟᱜ ᱫᱚ ᱱᱟᱦᱟᱜ᱾ ᱛᱚ ᱴᱷᱤᱠ ᱜᱮᱭᱟ, ᱫᱮᱞᱟ ᱵᱚᱱ ᱛᱚᱵᱮ᱾ ᱛᱚ ᱯᱷᱟᱭᱱᱟᱞᱤ ᱱᱤᱛᱚᱜ ᱫᱚ ᱠᱩᱞᱦᱤ ᱨᱮ ᱱᱟᱦᱟᱜ ᱢᱤᱱᱟᱹᱧᱟ ᱱᱟᱦᱟᱜ, ᱟᱨ ᱱᱚᱰᱮ ᱫᱚ ᱟᱵᱚ ᱚᱲᱟᱜ ᱱᱟᱦᱟᱜ, ᱟᱨ ᱱᱚᱰᱮ ᱫᱚ ᱫᱩᱣᱟᱹᱨ ᱠᱟᱱᱟ, ᱠᱩᱞᱦᱤ ᱫᱩᱣᱟᱹᱨ ᱱᱟᱦᱟᱜ᱾ ᱟᱨ ᱱᱚᱜᱼᱚᱭ ᱱᱚᱝᱠᱟ ᱟᱹᱰᱤ ᱥᱚᱠᱛᱚ ᱠᱚ ᱪᱷᱩᱴᱟᱹᱣ ᱠᱟᱱᱟ ᱜᱩᱨᱤᱡ ᱵᱟᱲᱟ ᱠᱚ ᱱᱟᱦᱟᱜ᱾ ᱱᱚᱰᱮ ᱱᱟᱦᱟᱜ ᱦᱚᱯᱚᱱ ᱟᱭᱳ ᱛᱟᱠᱚ ᱱᱟᱦᱟᱜ ᱜᱩᱨᱤᱡ ᱵᱟᱲᱟ ᱯᱩᱨᱟᱹ ᱪᱟᱹᱞᱩ ᱟᱠᱟᱱᱟ᱾ ᱟᱨ ᱱᱩᱭ ᱫᱚ ᱱᱟᱦᱟᱜ ᱡᱚᱜᱽ ᱢᱟᱹᱡᱷᱤ ᱠᱟᱱᱟᱭ ᱛᱟᱵᱚᱱ᱾ ᱯᱩᱨᱟᱹ ᱧᱮᱞᱮᱫᱼᱟ ᱯᱮ, ᱯᱩᱨᱟᱹ ᱥᱟᱯᱷᱟ ᱦᱩᱭᱱᱟ ᱯᱩᱨᱟᱹ ᱠᱩᱞᱦᱤ ᱠᱚ ᱱᱟᱦᱟᱜ, ᱯᱩᱨᱟᱹ ᱠᱞᱤᱱ ᱧᱮᱞᱚᱜ ᱠᱟᱱᱟ, ᱯᱩᱨᱟᱹ ᱥᱟᱯᱷᱟ᱾ ᱪᱟᱞᱟᱜ ᱠᱟᱱᱟ ᱠᱚ ᱡᱟᱦᱮᱨ ᱥᱮᱫ᱾ ᱟᱨ ᱦᱟᱱᱠᱩ ᱫᱟᱫᱟ ᱦᱚᱲ ᱛᱟᱠᱚ ᱠᱚ ᱱᱚᱣᱟ ᱠᱚᱨᱮ ᱢᱮᱱᱟᱜ ᱠᱚᱣᱟ᱾ ᱟᱨ ᱱᱤᱛᱚᱜ ᱱᱟᱦᱟᱜ ᱚᱰᱚᱠᱚᱜ ᱦᱩᱭᱩᱜ ᱠᱟᱱᱟ ᱱᱟᱦᱟᱜ ᱡᱟᱦᱮᱨ ᱥᱮᱫ ᱱᱟᱦᱟᱜ᱾ ᱟᱨ ᱟᱵᱚ ᱫᱚ ᱠᱟᱹᱡ ᱛᱟᱭᱚᱢ ᱫᱷᱟᱨᱟ ᱛᱮ ᱱᱟᱦᱟᱜ ᱵᱚ ᱪᱟᱞᱟᱜᱼᱟ ᱱᱟᱦᱟᱜ, ᱯᱚᱨᱮ ᱫᱷᱟᱨᱟ ᱛᱮ ᱱᱟᱦᱟᱜ᱾ ᱟᱨ ᱱᱚᱛᱮ ᱨᱮ ᱱᱩᱭ ᱦᱤᱞᱤ ᱦᱚᱲ ᱛᱟᱞᱮ, ᱱᱩᱭ ᱯᱩᱨᱟᱹ ᱜᱩᱨᱤᱡ ᱮ ᱪᱷᱩᱴᱟᱹᱣ ᱠᱟᱱᱟ ᱱᱟᱦᱟᱜ᱾ ᱱᱚᱝᱠᱟ ᱱᱚᱰᱮ ᱵᱚᱱ ᱧᱮᱞ ᱠᱮᱫ ᱠᱤᱱᱟ ᱱᱟᱦᱟᱜ, ᱢᱟᱨᱟᱜ ᱠᱚ ᱟᱨ ᱦᱚᱲ ᱠᱚᱠᱚ ᱵᱮᱱᱟᱣ ᱟᱠᱟᱫ ᱠᱚᱣᱟ ᱱᱟᱦᱟᱜ, ᱟᱸᱠᱟ ᱟᱠᱟᱫ ᱠᱚᱣᱟ ᱠᱚ᱾ 5 minutes later. Finally ᱱᱤᱛᱚᱜ ᱫᱚ ᱱᱟᱦᱟᱜ ᱡᱟᱦᱮᱨ ᱥᱮᱫ ᱯᱩᱨᱟᱹ ᱞᱮ ᱥᱟᱯᱲᱟᱣ ᱨᱮᱰᱤ ᱩᱛᱟᱹᱨ ᱮᱱᱟ᱾ ᱱᱚᱰᱮ ᱢᱮᱱᱟᱜ ᱠᱤᱱᱟ ᱵᱟᱹᱵᱩ ᱛᱟᱹᱠᱤᱱ᱾ ᱟᱨ ᱱᱚᱜᱼᱚᱭ ᱱᱚᱝᱠᱟ᱾ ᱚᱱᱟ ᱛᱟᱢ ᱤᱭᱟᱹᱜ ᱠᱟᱱ ᱜᱮᱫᱚ, ᱚᱱᱟ ᱫᱚ ᱞᱟᱹᱴᱩᱢ ᱢᱮ᱾ ᱱᱚᱰᱮ ᱤᱭᱟᱹᱭ ᱢᱮ ᱱᱟᱦᱟᱜ, ᱱᱚᱰᱮ ᱚᱱᱛᱮ ᱠᱷᱚᱱ ᱠᱟᱥᱚᱭ ᱢᱮ᱾ ᱦᱳᱭ, ᱦᱳᱭ, ᱴᱷᱤᱠ ᱜᱮᱭᱟ, ᱫᱮᱞᱟ ᱵᱷᱤᱰᱤᱭᱳ ᱥᱟᱞᱟᱜ ᱠᱚᱱᱴᱤᱱᱤᱭᱩ ᱨᱮ ᱛᱟᱦᱮᱱ ᱢᱟ ᱛᱟᱵᱚ᱾ ᱟᱨ ᱪᱟᱞᱟᱣ ᱩᱛᱟᱹᱨᱚᱜ ᱠᱟᱱᱟᱞᱮ ᱱᱟᱦᱟᱜ ᱡᱟᱦᱮᱨ ᱥᱮᱫ ᱜᱮ᱾ ᱯᱷᱟᱭᱱᱟᱞᱤ ᱱᱤᱛᱚᱜ ᱫᱚ ᱱᱟᱦᱟᱜ ᱯᱩᱨᱟᱹ ᱥᱮᱴᱮᱨ ᱦᱩᱭ ᱠᱟᱱᱟᱞᱮ ᱱᱟᱦᱟᱜ᱾ ᱟᱨ ᱱᱚᱜᱼᱚ ᱱᱚᱰᱮ ᱯᱮ ᱧᱮᱞ ᱧᱟᱢ ᱫᱟᱲᱮᱭᱟᱜ ᱠᱟᱱᱟ ᱥᱩᱨ ᱨᱮ, ᱟᱨ ᱚᱸᱰᱮ ᱫᱚ ᱱᱟᱦᱟᱜ ᱡᱟᱦᱮᱨ ᱱᱟᱦᱟᱜ᱾ ᱟᱨ ᱟᱞᱮ ᱱᱚᱜᱼᱚᱭ ᱱᱚᱝᱠᱟ ᱚᱱᱟ ᱥᱩᱨ ᱨᱮᱜᱮ ᱢᱮᱱᱟᱜ ᱞᱮᱭᱟ ᱱᱟᱦᱟᱜ᱾ ᱱᱚᱰᱮ ᱠᱟᱹᱡ ᱫᱷᱟᱨᱟ ᱞᱮ ᱛᱤᱸᱜᱩ ᱟᱠᱟᱱᱟ᱾ ᱥᱚᱲᱮ ᱠᱚᱠᱚ ᱤᱥᱤᱱ ᱟᱠᱟᱫᱼᱟ ᱪᱮ ᱵᱟᱝᱟ᱾ ᱟᱨ ᱟᱞᱮ ᱢᱟᱞᱮ ᱢᱮᱱᱮᱫᱼᱟ ᱤᱥᱤᱱ ᱡᱩᱛ ᱠᱟᱛᱮᱫ ᱱᱟᱦᱟᱜ ᱞᱮ ᱪᱟᱞᱟᱜ ᱟᱞᱮ ᱢᱮᱱᱮᱫᱼᱟ ᱡᱚᱢ ᱜᱮ ᱠᱷᱟᱹᱞᱤ᱾ ᱚᱱᱮ ᱵᱟᱝ ᱠᱚ ᱢᱮᱱ ᱞᱮᱠᱟ, ᱩᱢᱡᱷᱟᱹᱣ ᱦᱟᱹᱠᱩ ᱨᱮ ᱨᱚᱴᱮ ᱫᱟᱜᱟ ᱵᱚᱡᱽ᱾ ᱚᱱᱮ ᱚᱱᱠᱟ ᱟᱞᱮ ᱫᱚᱞᱮ ᱢᱮᱱᱮᱫᱼᱟ ᱥᱮᱱ ᱛᱚᱨᱟ ᱥᱚᱲᱮ ᱡᱚᱢ᱾ ᱛᱚ ᱴᱷᱤᱠ ᱜᱮᱭᱟ, ᱫᱮᱞᱟ ᱡᱟᱦᱮᱨ ᱨᱮ ᱩᱛᱟᱹᱨ ᱢᱤᱱᱟᱹᱧᱟ᱾ ᱟᱨ ᱱᱚᱰᱮ ᱱᱟᱦᱟᱜ ᱱᱤᱛᱚᱜ ᱫᱚ ᱥᱚᱲᱮ ᱞᱮ ᱤᱥᱤᱱ ᱠᱮᱜᱼᱟ ᱱᱟᱦᱟᱜ᱾ ᱱᱚᱰᱮ ᱱᱟᱦᱟᱜ ᱠᱟᱠᱟ ᱢᱮᱱᱟᱭᱟ ᱟᱨ ᱱᱚᱰᱮ ᱵᱟᱹᱵᱩ ᱛᱟᱠᱚ ᱱᱟᱦᱟᱜ ᱠᱚ ᱞᱩᱭᱮᱜᱼᱟ ᱱᱚᱰᱮ ᱦᱚᱸ ᱱᱟᱦᱟᱜ᱾ ᱟᱨ ᱡᱚᱛᱚᱣᱟᱜ ᱵᱚᱸᱜᱟᱼᱵᱩᱨᱩ ᱠᱚᱫᱚ ᱥᱟᱹᱛ ᱮᱱᱟ ᱱᱟᱦᱟᱜ ᱦᱟᱱᱮ ᱦᱟᱱᱛᱮ ᱨᱮ᱾ ᱟᱨ ᱠᱤᱪᱷᱩ ᱜᱟᱱ ᱛᱮᱦᱮᱧ ᱫᱚ ᱱᱟᱦᱟᱜ ᱢᱟᱱᱥᱤᱠ ᱠᱚ ᱱᱟᱦᱟᱜ ᱮᱢ ᱛᱚᱨᱟ ᱦᱩᱭᱱᱟ, ᱡᱟᱦᱟᱸ ᱫᱚ ᱠᱳᱨᱳᱱᱟ ᱨᱮᱭᱟᱜ ᱢᱟᱱᱥᱤᱠ ᱦᱩᱭ ᱞᱮᱱᱟ, ᱮᱱᱠᱷᱟᱱ ᱚᱱᱟ ᱠᱚ ᱱᱟᱦᱟᱜ ᱢᱤᱫ ᱫᱷᱟᱣ ᱛᱮ ᱮᱢ ᱦᱩᱭᱱᱟ ᱱᱚᱣᱟ ᱵᱟᱦᱟ ᱵᱚᱸᱜᱟ ᱥᱟᱶᱛᱮ ᱱᱟᱦᱟᱜ᱾ ᱛᱚ ᱱᱟᱦᱟᱜ ᱥᱚᱲᱮ ᱠᱚ ᱱᱤᱛᱚᱜ ᱫᱚ ᱡᱚᱢ ᱞᱮ ᱥᱴᱟᱨᱴ ᱠᱮᱜᱼᱟ ᱱᱟᱦᱟᱜ ᱜᱚᱴᱟ ᱜᱮ᱾ ᱟᱨ ᱱᱩᱭ ᱱᱚᱰᱮ ᱵᱟᱹᱵᱩ ᱛᱟᱦᱮᱸ ᱞᱚᱞᱚ ᱠᱟᱱᱟ ᱪᱮ? ᱦᱮᱸ, ᱵᱟᱝ ᱜᱮ, ᱯᱩᱨᱟᱹ ᱰᱷᱮᱨ ᱡᱚᱢ ᱢᱮ ᱪᱮ᱾ ᱦᱳᱭ, ᱴᱷᱤᱠ ᱜᱮᱭᱟ, ᱡᱚᱢ ᱱᱟᱦᱟᱜ ᱡᱚᱢ ᱩᱛᱟᱹᱨ ᱦᱩᱭᱩᱜᱼᱟ ᱱᱟᱦᱟᱜ᱾ ᱱᱚᱰᱮ ᱢᱟ ᱱᱟᱦᱟᱜ ᱚᱱᱠᱟ ᱮᱱᱮᱡ ᱠᱚᱫᱚ ᱵᱟᱭ ᱦᱩᱭᱩᱜᱼᱟ ᱱᱟᱦᱟᱜ ᱟᱞᱮ ᱴᱷᱮᱱ ᱫᱚ, ᱡᱟᱣ ᱠᱷᱚᱱ ᱜᱮ᱾ ᱟᱨ ᱡᱟᱦᱟᱸ ᱜᱮ ᱵᱟᱦᱟ ᱨᱮᱭᱟᱜ ᱜᱮ ᱱᱟᱦᱟᱜ ᱱᱚᱝᱠᱟ ᱵᱚᱸᱜᱟᱼᱵᱩᱨᱩ ᱦᱩᱭ ᱠᱟᱛᱮ ᱜᱮ ᱱᱟᱦᱟᱜ ᱱᱤᱝᱠᱟᱹ ᱤᱭᱟᱹ ᱵᱟᱲᱟ ᱠᱟᱛᱮ ᱜᱮ ᱱᱟᱦᱟᱜ ᱪᱟᱞᱟᱜ ᱦᱩᱭᱩᱜᱼᱟ ᱱᱟᱦᱟᱜ᱾ ᱟᱨ ᱦᱳᱭ, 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 ᱧᱩ ᱫᱚ ᱫᱚᱨᱠᱟᱨ ᱜᱮ, ᱵᱟᱠᱷᱟᱱ ᱟᱨ ᱱᱚᱣᱟ ᱵᱮᱠᱟᱨᱚᱜᱼᱟ ᱟᱵᱚᱣᱟᱜ ᱜᱮ ᱱᱟᱦᱟᱜ᱾ ᱟᱵᱚᱣᱟᱜ ᱜᱮ ᱵᱮᱠᱟᱨᱚᱜᱼᱟ᱾ ᱟᱵᱚ ᱜᱮᱵᱚᱱ ᱫᱚᱦᱚ ᱠᱟᱜᱼᱟ᱾ ᱦᱳᱭ᱾ ᱟᱨ ᱚᱱᱠᱟ ᱦᱟᱱᱛᱮ ᱨᱮᱫᱚ ᱱᱟᱦᱟᱜ ᱜᱟᱣᱞᱟ ᱦᱟᱺᱰᱤ ᱱᱟᱦᱟᱜ ᱫᱚᱦᱚ ᱠᱟᱱᱟ ᱦᱟᱱᱮ ᱦᱟᱸᱰᱮ, ᱟᱨ ᱩᱱᱠᱩ ᱯᱩᱨᱟᱹ ᱧᱩ ᱠᱚ ᱪᱷᱩᱴᱟᱹᱣ ᱠᱟᱱᱟ ᱚᱸᱰᱮ ᱱᱟᱦᱟᱜ᱾ ᱥᱚᱲᱮ ᱠᱚ ᱱᱟᱦᱟᱜ ᱡᱚᱢ ᱨᱮ ᱢᱮᱱᱟᱜ ᱠᱚᱜᱮᱭᱟ ᱠᱤᱪᱷᱩ ᱜᱟᱱ, ᱢᱤᱫ ᱵᱟᱨ ᱦᱚᱲ ᱱᱟᱦᱟᱜ ᱟᱹᱣᱨᱤ ᱠᱚ ᱦᱩᱭᱟ ᱱᱟᱦᱟᱜ᱾ ᱟᱨ ᱥᱚᱲᱮ ᱱᱟᱦᱟᱜ ᱡᱚᱢ ᱦᱩᱭ ᱠᱟᱛᱮᱫ ᱱᱟᱦᱟᱜ ᱠᱟᱹᱡ ᱱᱟᱦᱟᱜ ᱛᱟᱦᱟᱸ ᱨᱮᱛᱟ ᱧᱚᱜ ᱦᱩᱭᱩᱜᱼᱟ᱾ ᱪᱮᱫ ᱮᱢ ᱪᱤᱠᱟᱹᱭᱟ ᱢᱟ ᱞᱟᱹᱭ ᱢᱮ? ᱡᱟᱦᱮᱨ ᱵᱚᱱ ᱵᱚᱸᱜᱟᱭᱟ, ᱪᱮᱫ ᱵᱚᱱ ᱪᱤᱠᱟᱹᱭᱟ? ᱠᱷᱟᱹᱞᱤ ᱥᱚᱲᱮ ᱡᱚᱢ ᱜᱮ ᱟᱫᱚ? ᱥᱚᱲᱮ ᱡᱚᱢ ᱜᱮ ᱟᱨ ᱪᱮᱫ᱾ ᱟᱯᱮ ᱛᱟᱦᱮᱸ ᱛᱩᱞᱩᱡ ᱡᱚᱠᱷᱚᱱ ᱟᱯᱮ ᱦᱩᱱᱟᱹᱝ ᱟᱞᱮ ᱯᱮ ᱞᱟᱹᱭ ᱟᱞᱮᱭᱟ, ᱟᱞᱮ ᱫᱚ ᱦᱚᱞᱟ ᱢᱟᱦᱫᱮᱨ ᱜᱤᱫᱽᱨᱟᱹ ᱠᱟᱱᱟᱞᱮ᱾ ᱪᱮ ᱵᱟᱝ, ᱞᱟᱹᱭ ᱢᱮ᱾ ᱞᱟᱹᱭ ᱞᱟᱹᱯᱟᱹᱭ ᱫᱚ ᱚᱱᱠᱟ ᱫᱚ ᱟᱵᱚ ᱠᱷᱚᱱ ᱟᱨᱦᱚᱸ ᱢᱟᱨᱟᱝ ᱠᱚ, ᱵᱟᱵᱟ ᱠᱚ, ᱦᱟᱲᱟᱢ ᱠᱚ, ᱩᱱᱠᱩ ᱠᱚ ᱞᱟᱹᱞᱟᱹᱭᱟ᱾ ᱟᱵᱚ ᱫᱚ ᱱᱟᱦᱟᱜ ᱟᱯᱮ ᱦᱚᱸ ᱵᱟᱯᱮ ᱪᱮᱫ ᱠᱟᱜᱼᱟ? ᱵᱟᱵᱚᱱ ᱪᱮᱫ ᱠᱟᱜᱼᱟ᱾ ᱟᱵᱚ ᱠᱚᱜᱮ ᱵᱟᱠᱚ ᱞᱟᱹᱭ ᱟᱠᱟᱫ ᱵᱚᱱᱟ, ᱪᱮᱠᱟ ᱵᱚᱱ ᱪᱮᱫᱟ? ᱪᱮᱠᱟ ᱵᱟᱠᱚ ᱞᱟᱹᱭ ᱟᱠᱟᱫ? ᱪᱮᱠᱟ ᱵᱟᱠᱚ ᱞᱟᱹᱭ ᱟᱠᱟᱫ ᱜᱮᱭᱟ ᱠᱚ᱾ ᱚᱠᱚᱭ ᱞᱟᱹᱭ ᱟᱠᱟᱫ ᱢᱟᱥᱮ? ᱞᱟᱹᱭ ᱟᱠᱟᱫ ᱜᱮᱭᱟ ᱠᱚ᱾ ᱟᱢ ᱵᱟᱵᱟᱭ ᱛᱟᱦᱮᱸ ᱠᱟᱱᱟ ᱪᱮ? ᱛᱟᱦᱮᱸ ᱫᱚ ᱛᱟᱦᱮᱸ ᱠᱟᱱᱟ᱾ ᱪᱮᱠᱟᱭ ᱞᱟᱹᱭ ᱟᱠᱟᱫ ᱢᱮᱭᱟ ᱡᱮ ᱱᱚᱰᱮ ᱫᱚ ᱡᱟᱦᱮᱨ ᱠᱚ ᱵᱚᱸᱜᱟᱭᱟ, ᱱᱚᱰᱮ ᱫᱚ ᱚᱲᱟᱜ ᱫᱚ ᱱᱚᱝᱠᱟ ᱠᱚ ᱵᱚᱸᱜᱟᱭᱟ? ᱵᱚᱸᱜᱟ ᱵᱩᱨᱩ ᱠᱚ ᱞᱟᱹᱭ ᱟᱠᱟᱫ᱾ ᱦᱳᱭ᱾ ᱚᱱᱮ ᱚᱱᱟ ᱜᱮᱛᱚ ᱱᱚᱰᱮ ᱦᱚᱸ ᱟᱨ ᱵᱚᱸᱜᱟ ᱵᱩᱨᱩ ᱥᱟᱶ ᱛᱮᱜᱮ ᱤᱭᱟᱹ ᱢᱟ, ᱥᱮᱨᱮᱧ ᱢᱟᱠᱚ ᱪᱮᱫ ᱛᱚᱨᱟᱭ᱾ ᱢᱮᱱᱢᱮ, ᱞᱟᱹᱭ ᱫᱚᱠᱚ ᱞᱟᱹᱭ ᱜᱮ, ᱵᱟᱹᱧ ᱵᱟᱲᱟᱭᱟ, ᱚᱱᱟ ᱞᱟᱹᱭ ᱢᱮ᱾ ᱴᱷᱟᱹᱣᱠᱟᱹ ᱫᱷᱟᱨᱟ᱾ ᱴᱷᱟᱹᱣᱠᱟᱹ ᱫᱷᱟᱨᱟ᱾ ᱵᱟᱠᱚ ᱞᱟᱹᱭ ᱠᱟᱜ ᱠᱟᱛᱷᱟ ᱫᱚ ᱟᱞᱚᱢ ᱢᱮᱱᱟ᱾ ᱵᱟᱝ ᱜᱮ, ᱵᱟᱠᱚ ᱡᱟ ᱜᱚᱸᱥᱟᱭ ᱵᱩᱰᱷᱟᱹ᱾ ᱡᱟ ᱜᱚᱸᱥᱟᱭ ᱟᱸᱡᱚᱢ ᱢᱮᱥᱮ᱾ ᱢᱟᱥᱮ, ᱢᱟ, ᱢᱟ, ᱟᱢ ᱢᱟᱥᱮ, ᱢᱟᱥᱮ ᱱᱟᱦᱟᱜ᱾ ᱢᱟᱥᱮ ᱟᱢ ᱜᱮ ᱚᱱᱟ᱾ ᱢᱟ, ᱟᱛᱨᱟ ᱫᱚ ᱚᱱᱟ ᱨᱟᱦᱟ ᱫᱚ ᱱᱟᱦᱟᱜ ᱤᱧ ᱜᱚᱲᱚ ᱟᱢᱟ᱾ ᱵᱟᱝ, ᱟᱸᱡᱚᱢ᱾ ᱱᱤᱛᱚᱝ ᱠᱷᱚᱱ ᱫᱚ ᱵᱟᱠᱚ ᱤᱭᱟᱹ, ᱱᱤᱛᱚᱝ ᱫᱚ ᱪᱮᱫ ᱥᱚᱲᱮ ᱫᱟᱠᱟ ᱠᱚ ᱡᱚᱢ ᱵᱟᱲᱟ ᱞᱮᱜᱮ, ᱛᱟᱨᱯᱚᱨ ᱛᱮ ᱥᱮᱨᱮᱧ ᱫᱚᱠᱚ ᱮᱛᱚᱦᱚᱵᱟ᱾ ᱱᱤᱛᱚᱝ ᱠᱷᱚᱱ ᱫᱚ ᱵᱟᱝ᱾ ᱛᱟᱭᱚᱢ ᱫᱷᱟᱨᱟ ᱛᱮ᱾ ᱦᱳᱭ, ᱛᱟᱭᱚᱢ ᱫᱷᱟᱨᱟ᱾ ᱵᱟᱲᱟᱭ ᱫᱚᱢ ᱵᱟᱲᱟᱭ ᱜᱮᱭᱟ ᱛᱚᱵᱮ? ᱵᱟᱲᱟᱭ ᱵᱟᱠᱷᱟᱱ᱾ ᱦᱳᱭ, ᱟᱫᱚ ᱚᱱᱮ ᱠᱟᱛᱷᱟ ᱜᱮ ᱱᱟᱜ ᱮᱱᱠᱷᱟᱱ ᱞᱟᱹᱭᱟ, ᱵᱟᱹᱧ ᱵᱟᱲᱟᱭᱟ᱾ ᱵᱟᱹᱧ ᱵᱟᱲᱟᱭᱟ᱾ ᱟᱫᱚ ᱵᱟᱝ, ᱤᱱᱟᱹ ᱱᱟᱦᱟᱜ, ᱤᱱᱟᱹᱧ ᱵᱟᱲᱟᱭᱟ᱾ ᱡᱚᱛᱚ ᱟᱛᱳ ᱨᱮᱫᱚ ᱵᱟᱹᱧ ᱵᱟᱲᱟᱭᱟ, ᱡᱚᱛᱚᱣᱟᱜ ᱵᱤᱱ ᱠᱩᱞᱤᱧ ᱠᱷᱟᱱ ᱡᱚᱛᱚᱣᱟᱜ ᱫᱚ ᱵᱟᱭ ᱜᱟᱱᱚᱜᱼᱟ᱾ ᱡᱚᱛᱚᱣᱟᱜ ᱫᱚ ᱵᱟᱝᱟ, ᱡᱟᱦᱟᱸᱢ ᱵᱟᱲᱟᱭᱟ ᱚᱱᱟ᱾ ᱦᱳᱭ, ᱛᱚ ᱚᱱᱟ ᱢᱟᱧ ᱞᱟᱹᱭ ᱟᱵᱤᱱ ᱠᱟᱱᱟ, ᱱᱤᱛᱚᱜ ᱫᱚ ᱢᱟ ᱵᱤᱱᱟᱹ ᱱᱟᱜ᱾ ᱚᱱᱟ ᱤᱭᱟᱹ ᱥᱤᱝᱨᱟᱹᱭ ᱜᱚᱞᱯᱚ ᱞᱮᱠᱟ, ᱚᱱᱟ ᱢᱟᱲᱟᱝ ᱡᱟᱦᱟᱸ ᱞᱮᱠᱟ ᱠᱚ ᱵᱚᱸᱜᱟᱭᱟ ᱚᱱᱠᱟ, ᱚᱱᱟ ᱫᱚ ᱡᱟᱦᱟᱸ ᱞᱮᱠᱟ ᱢᱟ ᱵᱟᱝ, ᱵᱮᱥ ᱜᱮ᱾ ᱵᱟᱠᱷᱟᱱ ᱢᱮᱱᱟ ᱢᱟᱲᱟᱝ ᱡᱟᱦᱟᱸ ᱞᱮᱠᱟ ᱠᱚ ᱥᱮᱨᱮᱧᱟ ᱚᱱᱠᱟ ᱜᱤᱧ ᱥᱮᱨᱮᱧᱟ ᱢᱮᱱᱛᱮ᱾ ᱵᱟᱠᱷᱟᱱ ᱡᱟᱦᱟᱸ ᱞᱮᱠᱟ ᱜᱮᱢ ᱥᱮᱨᱮᱧ ᱠᱟᱜᱼᱟ᱾ ᱟᱸᱡᱚᱢ ᱦᱚᱪᱚ ᱯᱮᱭᱟ ᱱᱟᱦᱟᱜ ᱞᱮ᱾ ᱩᱱᱤ ᱫᱚ ᱱᱟᱦᱟᱜ ᱜᱚᱲᱚᱢ ᱦᱟᱲᱟᱢ ᱠᱟᱱᱟᱭ ᱱᱟᱦᱟᱜ ᱛᱟᱞᱮ ᱱᱟᱦᱟᱜ᱾ ᱟᱞᱮ ᱟᱹᱛᱩ ᱨᱤᱱᱤᱡ ᱜᱮ᱾ ᱵᱟᱹᱜᱤ ᱠᱟᱫᱮᱭᱟᱞᱮ ᱜᱚᱲᱚᱢ ᱵᱩᱰᱷᱤ ᱫᱚ᱾ ᱩᱱᱤ ᱜᱚᱲᱚᱢ ᱵᱩᱰᱷᱤ ᱫᱚ ᱜᱚᱴᱟ ᱫᱚ ᱵᱟᱭ ᱦᱤᱡᱩᱜ᱾ ᱩᱱᱤ ᱫᱚ ᱵᱟᱝ ᱨᱩᱣᱟᱹᱲ ᱠᱟᱱᱟ ᱠᱚ, ᱨᱩᱣᱟᱹᱲ ᱠᱟᱱᱟ ᱠᱚ᱾ ᱨᱩᱣᱟᱹᱲ ᱠᱟᱱᱟ ᱠᱚ᱾ ᱡᱟᱦᱟᱱᱟᱜ ᱠᱚ ᱦᱤᱡᱩᱜᱼᱟ ᱚᱱᱛᱮ ᱨᱮ ᱰᱟᱦᱟᱨ ᱮᱱᱮᱡ ᱥᱮᱫ ᱨᱮᱜᱮ ᱱᱟᱦᱟᱜ᱾ ᱦᱳᱭ᱾ ᱠᱚᱲᱟ ᱠᱚᱞᱮ ᱡᱩᱛ ᱠᱟᱱᱟᱞᱮ ᱟᱨ ᱱᱤᱛᱚᱜ ᱜᱮ ᱥᱚᱲᱮ ᱠᱚ ᱠᱟᱹᱡ ᱞᱮ ᱡᱚᱢ ᱵᱟᱲᱟ ᱧᱚᱜ ᱠᱮᱜᱼᱟ ᱟᱨ ᱡᱚᱢ ᱵᱟᱲᱟ ᱠᱟᱛᱮᱫ ᱱᱤᱛᱚᱜ ᱫᱚᱞᱮ ᱡᱤᱨᱟᱹᱣ ᱵᱟᱲᱟ ᱧᱚᱜ ᱠᱟᱱᱟ ᱱᱟᱦᱟᱜ, ᱟᱨᱟᱢ ᱧᱚᱜ ᱠᱟᱱᱟ᱾ ᱛᱟᱦᱟᱸ ᱨᱮ ᱛᱟᱦᱮᱸ ᱱᱟᱦᱟᱜ ᱞᱮ ᱮᱦᱚᱵᱟ ᱱᱟᱦᱟᱜ ᱟᱨ ᱢᱤᱫ ᱜᱷᱟᱹᱲᱤᱡ ᱠᱷᱟᱱ ᱜᱮ᱾ ᱦᱳᱭ᱾ ᱛᱚ ᱪᱮᱫ ᱞᱮᱠᱟ ᱵᱟᱦᱟ ᱠᱚᱵᱚ ᱥᱮᱨᱮᱧ ᱧᱚᱜᱟ ᱪᱮ ᱵᱟᱝᱟ? ᱦᱚᱸ, ᱥᱮᱨᱮᱧ ᱟᱵᱚᱱ᱾ ᱥᱮᱨᱮᱧ ᱟᱵᱚᱱ᱾ ᱦᱟᱯᱮ, ᱟᱫᱚ ᱦᱳᱭ, ᱫᱟᱠᱟ ᱠᱚ ᱟᱹᱣᱨᱤ ᱵᱚᱱ ᱡᱚᱢ ᱦᱩᱭ ᱞᱮᱜᱮ᱾ ᱦᱳᱭ, ᱫᱟᱠᱟ ᱠᱚ ᱱᱟᱦᱟᱜ ᱠᱚ ᱡᱚᱢ ᱧᱚᱜ ᱞᱮᱜᱮ ᱱᱟᱦᱟᱜ᱾ ᱥᱚᱲᱮ, ᱥᱚᱲᱮ, ᱥᱚᱲᱮ᱾ ᱥᱚᱲᱮ ᱠᱚ ᱱᱟᱦᱟᱜ ᱡᱚᱢ ᱵᱟᱹᱠᱤ ᱢᱮᱱᱟᱜ ᱧᱚᱜ ᱜᱮᱭᱟ᱾ ᱟᱨ ᱥᱚᱲᱮ ᱠᱚ ᱡᱚᱢ ᱦᱩᱭ ᱧᱚᱜ ᱞᱮᱠᱷᱟᱱ ᱱᱟᱦᱟᱜ ᱵᱚ ᱮᱛᱚᱦᱚᱵᱟ ᱱᱟᱦᱟᱜ᱾ ᱮᱛᱚᱦᱚᱵᱟ ᱱᱟᱦᱟᱜ᱾ ᱴᱷᱤᱠ ᱜᱮᱭᱟ, ᱫᱮᱞᱟ ᱵᱚᱱ ᱢᱟᱲᱟᱝ ᱥᱮᱫ ᱛᱟᱦᱮᱱ ᱯᱮ᱾ ᱡᱟᱭ ᱜᱚᱸᱥᱟᱭ ᱜᱚᱡ ᱢᱟ ᱵᱟᱨᱟᱝ ᱵᱟᱨᱟ᱾ ᱡᱟᱭ ᱜᱚᱸᱥᱟᱭ ᱜᱚᱡ ᱢᱟ ᱰᱤᱜᱤᱨ ᱰᱤᱜᱤᱨ᱾ ᱜᱚᱸᱥᱟᱭ ᱫᱟᱨᱟᱭ ᱠᱚ ᱠᱟᱱ, ᱡᱟᱭ ᱜᱚᱸᱥᱟᱭ ᱥᱮᱨᱢᱟ ᱵᱟᱨᱟᱝ ᱵᱟᱨᱟᱝ᱾ ᱪᱚ, ᱪᱚ, ᱞᱟᱭ᱾ ᱡᱟᱭ ᱜᱚᱸᱥᱟᱭ ᱥᱮᱨᱢᱟ ᱵᱟᱨᱟᱝ᱾ 5 minutes later. ᱵᱟᱝ ᱜᱮ, ᱮᱠᱞᱟ ᱠᱟᱱ ᱜᱮ᱾ ᱦᱟᱯᱮ, ᱢᱤᱱᱟᱹᱧ ᱜᱮᱭᱟ᱾ ᱦᱳᱭ᱾ ᱠᱟᱬᱟᱜ ᱠᱟᱱᱟᱭ ᱱᱩᱭ ᱦᱚᱸ᱾ ᱦᱳᱭ, ᱦᱳᱭ᱾ ᱤᱧ ᱫᱚ ᱵᱟᱹᱧ ᱫᱷᱚᱨᱟ ᱡᱚᱝ ᱠᱟᱱᱟ ᱱᱟᱛᱮ ᱨᱮ᱾ ᱟᱢ ᱫᱚ ᱵᱟᱢ ᱫᱷᱚᱨᱟ ᱡᱚᱝ ᱜᱮᱭᱟ᱾ ᱳ ᱵᱷᱟᱭ, ᱟᱭᱳ᱾ ᱛᱚ ᱯᱷᱟᱭᱱᱟᱞᱤ ᱱᱚᱜᱼᱚᱭ ᱱᱚᱝᱠᱟ ᱡᱷᱚᱜᱽᱲᱟ ᱡᱷᱚᱯᱴᱚ ᱠᱤᱫᱤᱧᱟ ᱠᱚ᱾ ᱤᱧ ᱢᱟ ᱱᱚᱛᱮ ᱨᱮ ᱱᱟᱦᱟᱜ ᱦᱤᱡᱩᱜ ᱠᱟᱱ ᱛᱟᱦᱮᱱ ᱞᱮ ᱟᱨ ᱱᱚᱛᱮ ᱨᱮ ᱜᱚᱲᱚᱢ ᱵᱩᱲᱦᱤ ᱛᱟᱹᱠᱤᱱ ᱠᱤᱱ ᱧᱟᱢ ᱠᱤᱫᱤᱧᱟ, ᱯᱩᱨᱟᱹ ᱠᱤᱱ ᱡᱷᱚᱜᱽᱲᱟ ᱡᱷᱚᱯᱴᱚ ᱟᱠᱟᱫᱤᱧᱟ᱾ ᱟᱨ ᱴᱷᱤᱠ ᱜᱮᱭᱟ ᱛᱟᱦᱚᱞᱮ᱾ ᱛᱚ ᱯᱷᱟᱭᱱᱟᱞᱤ ᱱᱤᱛᱚᱜ ᱫᱚ ᱱᱟᱦᱟᱜ ᱚᱲᱟᱜ ᱤᱧ ᱦᱮᱡ ᱩᱛᱟᱹᱨ ᱮᱱᱟ ᱱᱟᱦᱟᱜ᱾ ᱟᱨ ᱚᱱᱮ ᱚᱱᱠᱟ ᱧᱮᱞ ᱠᱮᱫ ᱜᱮᱭᱟ ᱯᱮ ᱵᱷᱤᱰᱤᱭᱳ ᱱᱟᱦᱟᱜ, ᱯᱩᱨᱟᱹ ᱤᱱᱡᱚᱭ ᱦᱩᱭᱱᱟ, ᱯᱩᱨᱟᱹ ᱨᱟᱹᱥᱠᱟᱹ ᱱᱟᱦᱟᱜ᱾ ᱟᱨ ᱚᱱᱮ ᱚᱱᱠᱟ ᱥᱮᱨᱮᱧ ᱠᱚ ᱦᱩᱭᱮᱱ ᱜᱮᱭᱟ ᱱᱟᱦᱟᱜ, ᱪᱮᱫ ᱤᱧ ᱢᱮᱱᱟ, ᱯᱩᱨᱟᱹ ᱫᱟᱜ ᱠᱚ ᱠᱚ ᱫᱩᱞ ᱠᱮᱫ ᱞᱮ ᱛᱟᱦᱮᱱᱚᱜ ᱜᱟᱱᱚᱜ ᱠᱚ ᱱᱟᱦᱟᱜ᱾ ᱟᱨ ᱤᱧ ᱦᱚᱸ ᱵᱟᱨ ᱦᱚᱲ ᱜᱚᱲᱚᱢ ᱵᱩᱰᱷᱤ ᱦᱚᱲ ᱠᱤᱱ ᱛᱟᱦᱮᱸ ᱠᱟᱱᱟ, ᱯᱩᱨᱟᱹ ᱠᱤᱱ ᱞᱚᱦᱚᱫ ᱪᱟᱵᱟ ᱠᱤᱫᱤᱧ ᱛᱟᱦᱮᱱᱟ ᱡᱷᱚᱨᱚ ᱡᱷᱚᱯᱚ, ᱧᱮᱞ ᱞᱮᱫ ᱜᱮᱭᱟ ᱯᱮ ᱛᱟᱦᱮᱱᱚᱜ᱾ ᱠᱤᱪᱷᱩ ᱜᱟᱱ ᱠᱚᱢ ᱫᱷᱟᱨᱟ ᱯᱷᱩᱴᱮᱡᱽ ᱤᱧ ᱦᱟᱛᱟᱣ ᱞᱮᱫ ᱜᱮᱭᱟ, ᱨᱮᱡ ᱛᱮ ᱯᱩᱨᱟᱹ ᱞᱚᱦᱚᱫ ᱪᱟᱵᱟ ᱞᱮᱱ ᱛᱟᱦᱮᱱᱟᱹᱧ᱾ ᱟᱨ ᱨᱮᱭᱟᱲ ᱠᱟᱱ ᱛᱟᱦᱮᱱ ᱱᱤᱛᱚᱜ ᱟᱹᱭᱩᱵ ᱵᱮᱲᱟ ᱨᱮ ᱯᱩᱨᱟᱹ᱾ ᱟᱨ ᱚᱱᱠᱟ ᱞᱮᱠᱟᱨᱮ ᱛᱟᱭᱚᱢ ᱛᱮ ᱦᱮᱡ ᱮᱱᱟᱞᱮ ᱱᱟᱦᱟᱜ ᱱᱟᱭᱠᱮ ᱚᱲᱟᱜ ᱫᱷᱟᱹᱵᱤᱡ ᱱᱟᱦᱟᱜ᱾ ᱟᱨ ᱚᱸᱰᱮ ᱦᱚᱸ ᱨᱟᱹᱥᱠᱟᱹ ᱵᱟᱲᱟ ᱠᱮᱜᱼᱟ ᱞᱮ᱾ ᱟᱨ ᱧᱩ ᱵᱟᱲᱟ ᱧᱚᱜ ᱠᱮᱜᱼᱟ ᱠᱚ ᱢᱤᱢᱤᱫ ᱦᱚᱲ ᱠᱚ ᱦᱟᱺᱰᱤ ᱠᱚ ᱢᱤᱫ ᱵᱟᱨ ᱜᱤᱞᱟᱹᱥ, ᱟᱨ ᱞᱮ ᱦᱮᱡ ᱮᱱᱟ ᱚᱸᱰᱮ ᱠᱷᱚᱱ ᱫᱚ ᱱᱟᱦᱟᱜ᱾ ᱟᱨ ᱱᱚᱜᱼᱚᱭ ᱱᱚᱝᱠᱟ᱾ ᱟᱨ ᱮᱱᱟᱝᱟᱜ ᱡᱟᱦᱟᱸ ᱠᱩᱠᱞᱤ ᱱᱟᱦᱟᱜ ᱤᱧ ᱫᱚᱦᱚ ᱞᱮᱜᱼᱟ ᱱᱟᱦᱟᱜ, ᱡᱮ ᱵᱟᱨᱭᱟ ᱠᱩᱠᱞᱤ ᱛᱟᱦᱮᱸ ᱠᱟᱱᱟ, ᱚᱱᱠᱟ ᱫᱚ ᱯᱩᱱᱭᱟᱹ ᱱᱟᱦᱟᱜ, ᱟᱨ ᱯᱩᱱᱭᱟᱹ ᱵᱷᱤᱛᱤᱨ ᱠᱷᱚᱱ ᱱᱟᱦᱟᱜ ᱵᱟᱨᱭᱟ ᱫᱚ ᱱᱟᱦᱟᱜ ᱟᱯᱮ ᱱᱟᱦᱟᱜ ᱠᱚᱢᱮᱱᱴ ᱥᱮᱠᱥᱚᱱ ᱨᱮ ᱡᱚᱲᱟᱣ ᱛᱟᱵᱚᱱ ᱯᱮ, ᱞᱟᱹᱭ ᱛᱟᱵᱚᱱ ᱯᱮ᱾ ᱟᱨ ᱵᱟᱨᱭᱟ ᱫᱚ ᱱᱟᱦᱟᱜ ᱱᱤᱛᱚᱜ ᱤᱧᱤᱧ ᱞᱟᱹᱭ ᱟᱯᱮ ᱞᱟᱹᱜᱤᱫ ᱱᱟᱦᱟᱜ᱾ ᱟᱨ ᱢᱟᱲᱟᱝ ᱡᱮᱠᱷᱟ ᱞᱮᱠᱟᱛᱮ ᱱᱟᱦᱟᱜ ᱢᱤᱫᱴᱤᱡ ᱠᱩᱠᱞᱤ ᱡᱟᱦᱟᱸ ᱛᱟᱦᱮᱸ ᱠᱟᱱᱟ ᱱᱟᱦᱟᱜ, ᱟᱨ ᱚᱱᱟ ᱫᱚ ᱱᱟᱦᱟᱜ ᱡᱟᱦᱟᱸ ᱞᱮᱠᱟ ᱵᱟᱦᱟ ᱟᱨ ᱢᱟᱜ ᱢᱚᱬᱮ ᱠᱚᱨᱮ ᱢᱟᱨᱟᱜ ᱪᱮᱬᱮ ᱵᱮᱱᱟᱣ ᱠᱟᱛᱮ ᱫᱟᱠᱟ ᱠᱚᱣᱟ ᱵᱚ ᱪᱮᱫᱟᱜ? ᱟᱨ ᱚᱱᱟ ᱨᱮᱭᱟᱜ ᱞᱟᱹᱭ ᱫᱚ ᱱᱟᱦᱟᱜ ᱱᱚᱝᱠᱟ ᱱᱟᱦᱟᱜ, ᱡᱮ ᱢᱟᱨᱟᱜ ᱪᱮᱬᱮ ᱫᱚ ᱡᱟᱦᱮᱨ ᱟᱭᱳᱭᱤᱡ ᱥᱟᱫᱚᱢ ᱠᱟᱱᱟᱭ, ᱩᱱᱤᱛᱮ ᱦᱤᱡᱩᱜ ᱥᱮᱱᱚᱜ ᱟᱭ ᱱᱟᱦᱟᱜ᱾ ᱛᱚ ᱚᱱᱟ ᱵᱟᱠᱷᱨᱟ ᱜᱮ ᱱᱟᱦᱟᱜ ᱢᱟᱨᱟᱜ ᱫᱚ ᱱᱟᱦᱟᱜ ᱵᱚ ᱵᱮᱱᱟᱣᱮᱭᱟ ᱱᱟᱦᱟᱜ, ᱩᱱᱤᱛᱮ ᱦᱤᱡᱩᱜ ᱥᱮᱱᱚᱜ ᱟᱭ ᱱᱟᱦᱟᱜ ᱚᱱᱠᱟ᱾ ᱟᱨ ᱫᱚᱥᱟᱨ ᱠᱩᱠᱞᱤ ᱛᱟᱦᱮᱸ ᱠᱟᱱᱟ ᱡᱮ ᱵᱟᱦᱟ ᱯᱚᱨᱚᱵᱽ ᱨᱮ ᱫᱟᱜ ᱟᱯᱟᱨᱮᱡ ᱫᱚ ᱪᱮᱫᱟᱜ? ᱛᱚ ᱵᱟᱦᱟ ᱯᱚᱨᱚᱵᱽ ᱨᱮ ᱫᱟᱜ ᱟᱯᱟᱨᱮᱡ ᱫᱚ ᱱᱚᱣᱟ ᱜᱮ, ᱡᱮ ᱵᱟᱦᱟ ᱫᱟᱜ ᱟᱯᱟᱨᱮᱡ ᱛᱮᱫᱚ ᱵᱚᱪᱷᱚᱨ ᱫᱤᱱ ᱨᱮᱱᱟᱜ ᱠᱟᱹᱭ ᱠᱚ ᱜᱟᱹᱴᱤ ᱠᱚ ᱟᱹᱨᱩᱵ ᱜᱤᱰᱤᱜᱼᱟ ᱟᱨ ᱱᱚᱣᱟ ᱡᱤᱭᱚᱱ ᱵᱟᱧᱪᱟᱣ ᱨᱮᱭᱟᱜ ᱟᱸᱥᱮ ᱫᱚᱦᱲᱚᱭᱟ, ᱟᱨ ᱱᱚᱣᱟ ᱡᱤᱭᱚᱱ ᱵᱟᱧᱪᱟᱣ ᱨᱮᱭᱟᱜ ᱟᱸᱥᱮ ᱫᱚᱦᱲᱚᱭᱟ ᱱᱟᱦᱟᱜ᱾ ᱛᱚ ᱱᱚᱜᱼᱚᱭ ᱱᱚᱝᱠᱟ ᱱᱚᱣᱟ ᱨᱮᱭᱟᱜ ᱛᱮᱞᱟ ᱫᱚ ᱦᱩᱭᱱᱟ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱤᱝᱠᱟᱹ ᱜᱮ᱾ ᱟᱨ ᱡᱟᱦᱟᱸᱭ ᱠᱚ ᱱᱟᱦᱟᱜ ᱯᱮ ᱠᱩᱥᱤᱭᱟᱫᱟ, ᱛᱚ ᱞᱟᱭᱤᱠ, ᱥᱮᱭᱟᱨ, ᱠᱚᱢᱮᱱᱴ ᱟᱞᱚ ᱯᱮ ᱦᱤᱲᱤᱧᱟ ᱛᱟᱵᱚᱱ᱾ ᱟᱨ ᱴᱷᱤᱠ ᱜᱮᱭᱟ, ᱢᱟ ᱛᱚᱵᱮ᱾ ᱟᱨ ᱥᱟᱵᱥᱠᱨᱟᱭᱤᱵᱽ, ᱡᱟᱦᱟᱸᱭ ᱠᱚ ᱡᱩᱫᱤ ᱱᱚᱣᱟ ᱪᱮᱱᱮᱞ ᱨᱮ ᱱᱟᱦᱟᱜ ᱯᱮ ᱱᱟᱣᱟ ᱜᱮᱭᱟ, ᱮᱱᱠᱷᱟᱱ ᱥᱟᱵᱥᱠᱨᱟᱭᱤᱵᱽ ᱠᱟᱜ ᱯᱮ ᱛᱟᱵᱚᱱ, ᱛᱟᱠᱤ ᱡᱮᱢᱚᱱ ᱱᱟᱣᱟ ᱱᱟᱣᱟ ᱵᱷᱤᱰᱤᱭᱳ ᱟᱨᱦᱚᱸᱧ ᱟᱹᱜᱩᱭᱟ ᱟᱯᱮ ᱛᱟᱞᱟᱨᱮ, ᱮᱱᱠᱷᱟᱱ ᱢᱟᱲᱟᱝ ᱨᱮ ᱟᱯᱮ ᱱᱳᱴᱤᱯᱷᱤᱠᱮᱥᱚᱱ ᱯᱮ ᱧᱟᱢ ᱫᱟᱲᱮᱭᱟᱜᱼᱟ᱾ ᱛᱚ ᱯᱞᱤᱡᱽ ᱥᱟᱯᱳᱨᱴ ᱦᱚᱸ ᱥᱟᱯᱳᱨᱴ ᱤᱧ ᱯᱮ᱾ ᱟᱨ ᱟᱯᱮ ᱥᱟᱶᱛᱮ ᱤᱧ ᱦᱚᱸ ᱱᱟᱣᱟ ᱱᱟᱣᱟ ᱡᱟᱭᱜᱟ ᱟᱯᱮ ᱠᱚ ᱞᱟᱹᱜᱤᱫ ᱤᱧ ᱵᱷᱤᱡᱤᱴ ᱫᱟᱲᱮᱭᱟᱜᱼᱟ᱾ ᱛᱚ ᱴᱷᱤᱠ ᱜᱮᱭᱟ, ᱢᱟ ᱛᱚᱵᱮ ᱱᱤᱭᱟᱹ ᱵᱷᱤᱰᱤᱭᱳ ᱫᱚ ᱱᱤᱝᱠᱟᱹ ᱜᱮ, ᱟᱨᱦᱚᱸ ᱧᱟᱯᱟᱢ ᱟᱵᱚ ᱮᱴᱟᱜ ᱵᱷᱤᱰᱤᱭᱳ ᱨᱮ᱾ ᱴᱷᱤᱠ, ᱢᱟ ᱵᱟᱭ ᱵᱟᱭ᱾